ᱵᱷᱚᱸᱡᱽ ᱫᱤᱥᱚᱢ ᱨᱟᱡᱽᱜᱚᱸᱡᱽᱯᱩᱨ ᱵᱞᱚᱠ ᱡᱷᱟᱴᱤᱦᱚᱲᱟ ᱯᱚᱧᱪᱟᱭᱮᱛ ᱨᱮ ᱢᱮᱱᱟᱜ ᱠᱚᱯᱛᱤᱯᱚᱫᱟ ᱟᱛᱳ ᱨᱮᱱᱟᱜ ᱨᱮᱰᱷᱟᱜᱷᱟᱴ ᱵᱚᱸᱜᱟᱢᱟᱹᱭ ᱥᱮᱢᱞᱮᱫ ᱡᱟᱝ ᱵᱟᱦᱟ ᱛᱩᱯᱩᱱᱟᱹᱭ ᱜᱷᱟᱴ ᱦᱤᱡᱩᱜ ᱠᱟᱱ ᱥᱟᱠᱨᱟᱛ ᱫᱚᱥᱟᱨ 16-17 ᱡᱟᱱᱩᱣᱟᱨᱤ ᱵᱟᱨ ᱢᱟᱦᱟ ᱡᱟᱝ ᱵᱟᱦᱟ ᱛᱩᱯᱩ ᱦᱩᱭᱩᱜᱼᱟ᱾ ᱚᱱᱟᱛᱮ ᱥᱟᱱᱟᱢ ᱟᱛᱳ ᱨᱤᱱ ᱢᱟᱹᱡᱷᱤ ᱵᱟᱵᱟ ᱟᱨ ᱡᱟᱝ ᱵᱟᱦᱟ ᱛᱩᱯᱩ ᱠᱚ ᱴᱷᱮᱱ ᱱᱮᱦᱚᱨ, ᱟᱛᱳ ᱢᱟᱹᱡᱷᱤ ᱴᱷᱮᱱ ᱠᱷᱚᱱ ᱢᱤᱫᱴᱟᱝ ᱟᱛᱳ ᱨᱮᱭᱟᱜ ᱯᱮᱰ ᱨᱮ ᱚᱞ ᱠᱟᱛᱮ ᱵᱚᱱ ᱟᱹᱜᱩᱭ ᱢᱟ᱾ ᱚᱠᱚᱭᱟᱜ ᱡᱟᱝ ᱵᱟᱦᱟ ᱵᱚᱱ ᱛᱩᱯᱩᱭᱮᱜᱼᱟ, ᱩᱱᱤᱭᱟᱜ ᱰᱤᱴᱮᱞ ᱟᱨ ᱚᱱᱟ ᱥᱟᱶᱛᱮ ᱢᱟᱹᱡᱷᱤ ᱯᱟᱨᱜᱟᱱᱟ ᱥᱩᱭ ᱚᱱᱟᱨᱮ ᱛᱟᱦᱮᱸ ᱠᱚᱜ ᱢᱟ᱾ ᱜᱚᱢᱠᱮ, ᱟᱵᱤᱱᱟᱜ ᱩᱯᱨᱩᱢ ᱞᱟᱹᱭ ᱧᱚᱜ ᱵᱤᱱ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱩᱯᱨᱩᱢ ᱫᱚ ᱡᱷᱟᱴᱤᱭᱟᱲᱟ ᱜᱨᱟᱢ ᱯᱚᱧᱪᱟᱭᱮᱛ ᱨᱮᱱᱟᱜ ᱠᱚᱯᱛᱤᱯᱚᱫᱟ ᱟᱹᱛᱩ ᱨᱤᱱᱤᱡ ᱢᱟᱹᱡᱷᱤ ᱠᱟᱱᱟᱞᱤᱧ᱾ ᱟᱨ ᱟᱞᱮ ᱱᱚᱣᱟ ᱠᱚᱯᱛᱤᱯᱚᱫᱟ ᱟᱹᱛᱩ ᱨᱮ 18/11/2018 ᱠᱷᱚᱱᱟᱜ ᱡᱟᱝ ᱵᱟᱦᱟ ᱛᱩᱯᱩᱱᱟᱹᱭ ᱜᱷᱟᱴ ᱥᱴᱟᱨᱴᱤᱝ ᱟᱠᱟᱫᱼᱟ᱾ ᱟᱨ ᱚᱱᱟ ᱥᱟᱶ ᱛᱮᱜᱮ ᱱᱮᱥ ᱦᱚᱸ ᱵᱟᱨᱥᱤᱧ ᱡᱟᱠ ᱜᱮ 16 ᱟᱨ 17 ᱛᱟᱹᱨᱤᱠᱷ ᱡᱟᱝ ᱵᱟᱦᱟ ᱛᱩᱯᱩ ᱪᱟᱹᱞᱩᱜᱼᱟ᱾ ᱟᱨ ᱚᱱᱟᱛᱮ ᱥᱟᱱᱟᱢ ᱱᱚᱣᱟ ᱥᱩᱨ ᱥᱟᱺᱜᱤᱧ ᱨᱤᱱ ᱡᱟᱹᱛᱨᱤ ᱵᱟᱵᱟ ᱠᱚ ᱵᱟᱝ ᱢᱟᱹᱡᱷᱤ ᱵᱟᱵᱟ ᱠᱚᱴᱷᱮᱱ ᱟᱹᱞᱤᱧ ᱞᱤᱧ ᱱᱮᱦᱚᱨᱟ ᱡᱮ ᱱᱚᱣᱟ ᱜᱷᱟᱴ ᱦᱮᱡ ᱥᱮᱴᱮᱨ ᱠᱟᱛᱮ ᱟᱯᱮ ᱟᱹᱰᱤ ᱨᱟᱹᱥᱠᱟᱹ ᱫᱷᱟᱨᱟ ᱛᱮᱞᱮ ᱟᱛᱟᱝ ᱯᱮᱭᱟ, ᱜᱷᱟᱴ ᱫᱷᱟᱹᱵᱤᱡ ᱮᱱᱮᱡ ᱥᱮᱨᱮᱧ ᱠᱟᱛᱮ ᱞᱮ ᱤᱫᱤ ᱯᱮᱭᱟ᱾ ᱚᱱᱟᱛᱮ ᱟᱯᱮ ᱠᱚᱴᱷᱮᱱ ᱞᱤᱧ ᱱᱮᱦᱚᱨᱚᱜᱼᱟ ᱡᱮ ᱟᱯᱮ ᱜᱚᱴᱟ ᱯᱟᱠᱟᱲ ᱠᱷᱚᱱ ᱦᱮᱡ ᱠᱟᱛᱮ ᱱᱚᱣᱟ ᱨᱮᱰᱟ ᱜᱷᱟᱴ ᱵᱚᱸᱜᱟ ᱢᱟᱹᱭ ᱡᱟᱝ ᱵᱟᱦᱟ ᱛᱩᱯᱩᱱᱟᱹᱭ ᱜᱷᱟᱴ ᱯᱮ ᱥᱚᱵᱷᱟᱭᱟ᱾ ᱤᱱᱟᱹ ᱢᱮᱱ ᱠᱟᱛᱮ ᱜᱮ ᱛᱮᱦᱮᱧ ᱱᱚᱰᱮ ᱞᱤᱧ ᱢᱩᱪᱟᱹᱫ ᱠᱮᱜᱼᱟ᱾ ᱤᱧ ᱜᱮ ᱨᱚᱜᱷᱩᱱᱟᱛᱷ ᱴᱩᱰᱩ᱾ ᱤᱧ ᱫᱚ ᱜᱳᱯᱤᱱᱟᱛᱷ ᱴᱩᱰᱩ, ᱱᱩᱭ ᱦᱩᱭᱩᱜ ᱠᱟᱱᱟ ᱯᱨᱤᱭᱮᱥᱚᱨ ᱦᱮᱢᱵᱨᱚᱢ᱾ ᱡᱷᱟᱴᱤᱚᱰᱟ ᱯᱚᱧᱪᱟᱭᱮᱛ ᱠᱚᱯᱛᱤᱯᱚᱫᱟ ᱟᱹᱛᱩ ᱨᱮ ᱵᱟᱨ ᱫᱤᱱ ᱥᱟᱠᱨᱟᱛ ᱫᱚᱥᱟᱨ ᱯᱷᱩᱴᱵᱚᱞ ᱠᱷᱮᱞᱳᱰ ᱫᱚᱦᱚ ᱟᱠᱟᱱᱟ᱾ ᱟᱹᱞᱤᱧ ᱫᱚ ᱥᱟᱜᱮᱱ ᱜᱟᱶᱛᱟ ᱟᱛᱷᱞᱮᱴᱤᱠ ᱠᱞᱟᱵᱽ ᱨᱤᱱ ᱢᱮᱢᱵᱚᱨ᱾ ᱱᱚᱣᱟ ᱵᱟᱨ ᱫᱤᱱ ᱠᱷᱮᱞᱳᱰ ᱨᱮᱫᱚ 16ᱴᱤ ᱜᱟᱫᱮᱞ ᱠᱚ ᱥᱮᱞᱮᱫᱚᱜ ᱠᱟᱱᱟ᱾ ᱥᱮᱞᱮᱫᱚᱜ ᱠᱟᱱᱟ ᱠᱚ, ᱡᱟᱦᱟᱸ ᱯᱨᱟᱭᱤᱡᱽ ᱫᱚ ᱫᱚᱦᱚ ᱟᱠᱟᱱᱟ ᱵᱟᱨᱭᱟ ᱥᱩᱠᱨᱤ ᱟᱨ ᱛᱷᱟᱨᱰ ᱯᱷᱳᱨᱛᱷ ᱫᱚ ᱫᱚᱦᱚ ᱟᱠᱟᱱᱟ 20-20 ᱠᱤᱞᱳ᱾ ᱟᱨ ᱥᱟᱱᱟᱢ ᱧᱮᱧᱮᱞᱤᱭᱟᱹ ᱵᱚᱭᱦᱟ ᱴᱷᱮᱱ ᱱᱮᱦᱚᱨ ᱛᱟᱦᱮᱱ ᱠᱟᱱᱟ ᱡᱮ ᱱᱚᱣᱟ ᱵᱟᱨ ᱫᱤᱱ ᱠᱷᱮᱞᱳᱰ ᱦᱩᱭᱩᱜ ᱠᱟᱱᱟ, ᱦᱮᱡ ᱠᱟᱛᱮ ᱧᱮᱞ ᱥᱚᱵᱷᱟᱭᱟᱵᱚᱱ᱾